ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱵᱟᱵᱩᱞ ᱴᱩᱰᱩ, ᱟᱯᱮ ᱯᱮ ᱧᱮᱞ ᱮᱫᱟ ANH news Bihar. ᱱᱤᱛᱚᱜ ᱠᱷᱟᱵᱟᱨ ᱟᱸᱡᱚᱢ ᱫᱟᱵᱚᱱ᱾ ᱡᱚ ᱵᱚᱞᱮ ᱱᱤᱭᱟᱹ ᱠᱷᱟᱵᱟᱨ ᱫᱚ ᱠᱟᱱᱟ ᱯᱟᱧᱡᱟᱵᱽ ᱨᱮᱱᱟᱜ᱾ ᱟᱯᱮ ᱯᱮ ᱵᱟᱲᱟᱭ ᱜᱮᱭᱟ, ᱛᱮᱦᱮᱧ ᱟᱨ ᱛᱟᱭᱱᱚᱢ ᱨᱮᱯᱮ ᱧᱮᱞ ᱮᱫᱟ ᱵᱮᱠᱜᱨᱟᱣᱩᱱᱰ ᱨᱮ ᱚᱠᱚᱭᱟᱜ ᱠᱷᱟᱵᱟᱨᱤᱧ ᱞᱟᱹᱭ ᱞᱟᱹᱜᱤᱫ᱾ ᱱᱩᱭ ᱫᱚ ᱠᱟᱱᱟᱭ ᱵᱟᱞᱡᱤᱱᱫᱟᱨ ᱥᱤᱝ ᱯᱟᱫᱽᱨᱤ, ᱯᱟᱧᱡᱟᱵᱽ ᱨᱮᱱ ᱡᱟᱱᱮ ᱢᱟᱱᱮ ᱯᱟᱫᱽᱨᱤ ᱠᱟᱱᱟᱭ᱾ ᱡᱚ ᱵᱚᱞᱮ ᱱᱩᱭᱟᱜ ᱠᱟᱹᱢᱤ ᱯᱮ ᱧᱮᱞ ᱠᱷᱟᱡ, ᱱᱩᱭᱟᱜ ᱪᱟᱨᱪᱟ ᱯᱮ ᱟᱸᱡᱚᱢ ᱠᱷᱟᱡ, ᱩᱱᱤ ᱫᱚ ᱜᱚᱡ ᱦᱚᱲ ᱦᱚᱸᱭ ᱡᱤᱣᱮᱫ ᱮᱫ ᱠᱚᱣᱟ, ᱚᱨ ᱞᱟᱝᱲᱟ ᱞᱩᱞᱦᱟᱹ ᱦᱚᱸᱭ ᱴᱷᱤᱠᱮᱫ ᱠᱚᱣᱟ, ᱟᱨ ᱚᱠᱚᱭ ᱨᱩᱣᱟᱹ ᱛᱮ ᱡᱟᱲᱟᱣ ᱟᱠᱟᱱ ᱩᱱᱤ ᱦᱚᱸᱭ ᱴᱷᱤᱠᱮᱫ ᱠᱚᱣᱟ, ᱩᱱᱠᱩᱭ ᱴᱷᱤᱠᱮᱫ ᱠᱚᱣᱟ᱾ ᱟᱨ ᱚᱱᱠᱟᱱ ᱦᱚᱲ ᱜᱮ ᱱᱤᱛᱚᱜ ᱨᱮᱯ ᱠᱮᱥ ᱨᱮᱭ ᱯᱷᱟᱸᱥᱟᱣ ᱟᱠᱟᱱᱟ, ᱵᱟᱞᱡᱤᱱᱫᱟᱨ ᱥᱤᱝ ᱯᱟᱫᱽᱨᱤ᱾ ᱱᱤᱭᱟᱹ ᱥᱟᱹᱦᱤ ᱜᱮᱯᱮ ᱟᱸᱡᱚᱢ ᱮᱫᱟ᱾ ᱱᱤᱛᱚᱜ ᱩᱱᱤ ᱦᱚᱸ ᱪᱟᱞᱟᱣᱮᱱ ᱫᱤᱱ ᱥᱮ ᱱᱤᱭᱟᱹ 1 ᱛᱟᱹᱨᱤᱠᱷ, ᱥᱚᱨᱤ, 1 ᱮᱯᱨᱤᱞ ᱨᱮ, ᱢᱚᱝᱜᱚᱞᱵᱟᱨ ᱫᱤᱱ ᱨᱮ ᱩᱱᱤᱭᱟᱜ ᱥᱟᱡᱟ ᱡᱟᱡᱽ ᱮ ᱞᱟᱹᱭ ᱠᱮᱫᱟ, ᱩᱱᱤᱭᱟᱜ ᱩᱢᱟᱹᱨ ᱵᱷᱟᱨ ᱛᱟᱦᱮᱸ ᱦᱩᱭᱩᱜ ᱛᱟᱭᱟ, ᱩᱢᱟᱹᱨ ᱠᱮᱫ ᱠᱟᱴᱟᱣ ᱦᱩᱭᱩᱜ ᱛᱟᱭᱟ᱾ ᱡᱚ ᱠᱟᱹᱢᱤ ᱠᱟᱱ ᱛᱟᱭᱟ, ᱥᱮ ᱯᱟᱫᱽᱨᱤ ᱞᱮᱠᱟᱛᱮ ᱠᱟᱹᱢᱤᱭᱮᱫ ᱠᱟᱱ ᱛᱟᱦᱮᱸᱜᱼᱟ, ᱥᱮ ᱥᱚᱢᱟᱡᱽ ᱨᱮᱭ ᱥᱮᱵᱟᱭᱮᱫ ᱠᱟᱱ ᱛᱟᱦᱮᱸᱜᱼᱟ᱾ ᱱᱩᱭᱟᱜ ᱵᱟᱨᱮᱛᱮ ᱱᱟᱥᱮ ᱟᱯᱮ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱞᱮᱵᱚᱱ ᱯᱮ, ᱪᱮᱫ ᱞᱮᱠᱟᱛᱮ ᱱᱩᱭ ᱫᱚᱠᱚ ᱟᱫᱮᱨ ᱠᱮᱫᱮᱭᱟ ᱟᱨ ᱪᱮᱫ ᱢᱟᱠᱥᱟᱫ ᱠᱟᱱᱟ, ᱚᱠᱚᱭᱟᱜ ᱱᱤᱭᱟᱹ ᱪᱮᱫ ᱠᱟᱱᱟ, ᱯᱚᱞᱤᱴᱤᱠᱥ ᱠᱟᱱᱟ ᱥᱮ ᱪᱮᱫ ᱠᱟᱱᱟ, ᱚᱱᱟ ᱟᱯᱮ ᱦᱚᱸ ᱠᱚᱢᱮᱱᱴ ᱵᱚᱠᱥ ᱨᱮ ᱞᱟᱹᱭ ᱯᱮ, ᱪᱮᱫ ᱠᱟᱱᱟ ᱵᱟᱝ ᱠᱟᱱᱟ, ᱚᱱᱟ ᱡᱚᱱᱛᱟᱣᱟᱜ ᱨᱟᱭ ᱟᱸᱡᱚᱢ ᱦᱩᱭ ᱠᱟᱱᱟ ᱟᱨ ᱟᱯᱮᱭᱟᱜ ᱨᱟᱭ ᱤᱧ ᱠᱷᱚᱡᱚᱜ ᱠᱟᱱᱟ᱾ ᱢᱟ ᱛᱚᱵᱮ ᱞᱟᱹᱭ ᱯᱮ, ᱢᱟ ᱛᱚᱵᱮ ᱵᱚᱱ ᱧᱟᱯᱟᱢᱚᱜᱼᱟ ᱟᱨᱦᱚᱸ ᱮᱴᱟᱜ ᱵᱷᱤᱰᱤᱭᱳ᱾ स्टेटस था इस बंदे का कि इस बंदे ने जो है बेसिकली धार्मिक एक लीडर, जिसको पापा जी, पापा जी इनकी जो इनके फॉलोअर है वो कहा करते थे, स्पिरिचुअल लीडर के नाम पे ये मशहूर थे, जिनका काम ये होता है कि लोगों को मार्ग दिखाना होता है और जीवन में सही रास्ता दिखाना होता है। क्योंकि ये जो जुर्म है, ऐसे किसी बंदे के द्वारा जब किया जाता है तो उसकी एग्जाम्पलरी सजा होना बहुत ज़रूरी हो जाता है, ताकि सारे समाज को एक मैसेज जाए कि एक तरह से ऐसा घिनौना काम दोबारा से कोई करने की हिम्मत ना कर सके। तो we are satisfied with the, mean, quantum of sentence, that is life imprisonment. Until last breath he has to stay behind the bars.